সংগ্রামের প্রথম শহীদের মর্যাদা দিতে হবে। দিতে হবে, দিতে হবে। সাঁওতালদের সিধু কে বিরু জাতীয় অস্ত্রের মর্যাদা দিতে হবে। এই সিধু কানু ডাহারে অবিলম্বে সিধু কানুর পূর্ণাঙ্গ মূর্তি স্থাপন করতে হবে। এই সিধু কানু ডাহারে অবিলম্বে সিধু কানুর পূর্ণাঙ্গ মূর্তি তৈরি করতে হবে। এই অবিলম্বে 30শে জুন দিনটিকে বিপ্লব দিবস হিসেবে ঘোষণা করতে হবে। এই বাবা তিলকা মুর্মুকে ভারতবর্ষের ᱥᱟᱱᱟᱢ ᱠᱚ ᱥᱟᱨᱦᱟᱣ᱾ ᱡᱚᱦᱟᱨ ᱛᱮ ᱦᱩᱞ ᱡᱚᱦᱟᱨ, ᱛᱮᱦᱮᱧᱟᱜ ᱦᱩᱞ ᱢᱟᱦᱟ ᱫᱤᱱ ᱨᱮ᱾ 1855 ᱥᱟᱞ ᱨᱮ ᱥᱤᱫᱩ ᱠᱟᱹᱱᱦᱩ ᱛᱟᱹᱠᱤᱱᱟᱜ ᱟᱹᱭᱩᱨ ᱠᱳᱞᱠᱟᱛᱟ ᱨᱮᱱᱟᱜ ᱵᱚᱲᱚ ᱞᱟᱴ ᱴᱷᱮᱱ ᱨᱚᱰᱚᱡ ᱠᱚᱪᱞᱚᱱ ᱦᱚᱪᱚᱜ ᱠᱟᱱ, ᱱᱟᱦᱟᱪᱟᱨ ᱦᱚᱪᱚᱜ ᱠᱟᱱ ᱥᱟᱱᱛᱟᱲ ᱦᱚᱯᱚᱱ ᱠᱚ, ᱮᱲᱮ ᱵᱷᱩᱲᱩᱡ ᱦᱚᱪᱚᱜ ᱠᱟᱱ ᱥᱟᱱᱛᱟᱲ ᱦᱚᱯᱚᱱ ᱠᱚ ᱟᱠᱚᱣᱟᱜ ᱫᱟᱹᱵᱤ ᱥᱚᱱᱚᱛ ᱥᱟᱢᱟᱝ ᱨᱮ ᱫᱚᱦᱚ ᱠᱟᱛᱮ ᱠᱳᱞᱠᱟᱛᱟ ᱜᱮ ᱩᱱ ᱫᱚ ᱨᱟᱡᱽᱫᱷᱟᱱᱤ ᱛᱟᱦᱮᱸ ᱠᱟᱱᱟ᱾ ᱛᱚᱠᱷᱚᱱ ᱠᱳᱞᱠᱟᱛᱟ ᱥᱟᱢᱟᱝ ᱨᱮ ᱫᱚᱦᱚ ᱠᱟᱛᱮ ᱩᱱᱠᱩ ᱛᱟᱲᱟᱢ ᱠᱚ ᱮᱦᱚᱵ ᱞᱮᱫᱟ᱾ ᱵᱷᱳᱡᱚ ᱜᱟᱶᱛᱟᱭ ᱩᱭᱦᱟᱹᱨ ᱮᱫᱟ ᱡᱮ ᱚᱱᱟ ᱛᱟᱲᱟᱢ ᱟᱵᱚ ᱵᱚᱱ ᱢᱩᱪᱟᱹᱫ ᱩᱱ ᱨᱮᱱᱟᱜ ᱱᱟᱦᱟᱪᱟᱨ ᱵᱟᱹᱱᱩᱜᱼᱟ, ᱚᱱᱟ ᱫᱚ ᱴᱷᱤᱠ ᱠᱟᱛᱷᱟ ᱠᱟᱱᱟ, ᱢᱮᱱᱠᱷᱟᱱ ᱵᱩᱡᱽ ᱦᱩᱭᱩᱜᱼᱟ ᱱᱤᱛ ᱦᱚᱸ ᱤᱝᱨᱮᱡᱽ ᱠᱚᱣᱟᱜ ᱢᱚᱦᱟᱡᱚᱱ ᱠᱚ, ᱡᱚᱢᱤᱫᱟᱨ ᱠᱚᱨᱮᱱ ᱥᱟᱫᱚᱢᱟᱜ ᱠᱟᱴᱟᱯ ᱠᱟᱴᱟᱯ ᱥᱟᱰᱮ ᱫᱚ ᱱᱤᱛ ᱦᱚᱸ ᱱᱚᱣᱟ ᱵᱷᱟᱨᱚᱛ ᱫᱤᱥᱚᱢ ᱨᱮ ᱨᱟᱣᱟᱞ ᱟᱹᱪᱩᱨᱚᱜ ᱠᱟᱱᱟ᱾ ᱚᱱᱟᱛᱮ ᱱᱤᱛ ᱞᱮᱠᱟ ᱠᱟᱛᱮ ᱯᱟᱹᱴᱷᱩᱣᱟᱹ ᱜᱟᱶᱛᱟᱭ ᱩᱭᱦᱟᱹᱨ ᱠᱮᱫᱟ ᱡᱮ ᱠᱟᱛᱷᱟ ᱟᱵᱚ ᱛᱮᱦᱮᱧᱟᱜ ᱫᱤᱱ ᱨᱮ ᱥᱤᱫᱩ ᱠᱟᱹᱱᱦᱩ ᱛᱟᱹᱠᱤᱱ ᱡᱟᱦᱟᱸ ᱠᱤᱱ ᱞᱟᱹᱲᱦᱟᱹᱭ ᱦᱚᱴᱚ ᱟᱫ ᱵᱚᱱ ᱛᱟᱦᱮᱸᱫ, ᱛᱤᱞᱠᱟᱹ ᱢᱟᱹᱡᱷᱤ ᱛᱟᱠᱚ ᱡᱟᱦᱟᱸ ᱠᱚ ᱞᱟᱹᱲᱦᱟᱹᱭ ᱦᱚᱴᱚ ᱞᱮᱫ ᱛᱟᱦᱮᱸᱫ, ᱪᱟᱸᱫᱽ ᱵᱷᱳᱭᱨᱚᱵ ᱛᱟᱠᱚ ᱡᱟᱦᱟᱸ ᱠᱚ ᱞᱟᱹᱲᱦᱟᱹᱭ ᱦᱚᱴᱚ ᱞᱮᱫᱟ, ᱯᱷᱩᱞᱳ ᱡᱷᱟᱱᱚ ᱛᱟᱠᱚ ᱡᱟᱦᱟᱸ ᱠᱚ ᱞᱟᱹᱲᱦᱟᱹᱭ ᱦᱚᱴᱚ ᱞᱮᱫᱟ, ᱚᱱᱟ ᱞᱟᱹᱲᱦᱟᱹᱭ ᱩᱱᱠᱩᱣᱟᱜ ᱠᱩᱠᱢᱩ ᱛᱮᱦᱮᱧ ᱥᱟᱹᱨᱤ ᱨᱮᱵᱚᱱ ᱜᱚᱣᱟᱣ ᱦᱚᱪᱚᱭᱟ᱾ ᱟᱨ ᱚᱱᱟ ᱥᱟᱢᱟᱝ ᱠᱟᱛᱮ ᱜᱮ ᱛᱮᱦᱮᱧ ᱠᱳᱞᱠᱟᱛᱟ ᱱᱟᱜᱟᱨ ᱨᱮ ᱯᱟᱹᱴᱷᱩᱣᱟᱹ ᱠᱚ, ᱡᱩᱣᱟᱹᱱ ᱠᱚ ᱛᱮᱦᱮᱧ ᱯᱳᱭᱞᱳ ᱱᱚᱣᱟ ᱦᱩᱞ ᱢᱟᱦᱟ ᱨᱮ ᱢᱤᱫᱴᱟᱝ ᱨᱮᱞᱤ ᱛᱟᱞᱟᱛᱮ ᱵᱮᱥ ᱠᱤᱪᱷᱩ ᱰᱤᱢᱟᱱᱰ ᱟᱠᱚ ᱥᱚᱨᱠᱟᱨ ᱴᱷᱮᱱ ᱟᱨ ᱫᱤᱠᱩ ᱦᱚᱯᱚᱱ ᱠᱚ ᱴᱷᱮᱱ, ᱡᱟᱦᱟᱸᱭ ᱵᱩᱫᱽᱫᱷᱤᱫᱤᱯᱛᱚ ᱦᱚᱲ ᱠᱟᱱᱟ ᱠᱚ, ᱱᱩᱠᱩ ᱥᱟᱢᱟᱝ ᱨᱮ ᱛᱮᱦᱮᱧ ᱥᱚᱫᱚᱨ ᱠᱟᱜ ᱜᱮ ᱛᱮᱦᱮᱧ ᱯᱟᱹᱴᱷᱩᱣᱟᱹ ᱜᱟᱶᱛᱟ ᱡᱚᱥ ᱠᱟᱱᱟ᱾ ᱟᱫᱚ ᱟᱞᱮ ᱞᱮ ᱩᱭᱦᱟᱹᱨ ᱮᱫᱟ ᱡᱮ ᱚᱱᱟ ᱛᱟᱲᱟᱢ ᱫᱚ ᱛᱮᱦᱮᱧ ᱯᱟᱹᱴᱷᱩᱣᱟᱹ ᱜᱟᱶᱛᱟ ᱨᱮᱱ ᱨᱟᱹᱥᱤᱭᱟᱹ ᱠᱚ ᱥᱟᱢᱟᱝ ᱠᱟᱛᱮ ᱛᱮᱦᱮᱧ ᱯᱟᱹᱴᱷᱩᱣᱟᱹ ᱜᱟᱶᱛᱟ ᱠᱚ ᱠᱳᱞᱠᱟᱛᱟ ᱨᱮᱠᱚ ᱥᱮᱴᱮᱨ ᱟᱠᱟᱱᱟ᱾ ᱯᱟᱞᱮᱱ ᱢᱤᱫ ᱫᱤᱱ ᱦᱤᱞᱳᱜ ᱥᱟᱱᱛᱟᱲ ᱡᱟᱹᱛᱟᱜ ᱦᱩᱞᱜᱟᱹᱨᱤᱭᱟᱹ ᱡᱟᱦᱟᱸ ᱰᱤᱢᱟᱱᱰ ᱠᱚ ᱢᱮᱱᱟᱜᱼᱟ, ᱱᱚᱣᱟ ᱰᱤᱢᱟᱱᱰ ᱠᱚ ᱜᱚᱵᱷᱢᱮᱱᱴ ᱴᱷᱮᱱ ᱵᱚᱱ ᱥᱮᱴᱮᱨ ᱦᱚᱴᱚ ᱫᱟᱲᱮᱭᱟᱜᱼᱟ, ᱥᱟᱫᱷᱟᱨᱚᱱ ᱢᱟᱹᱱᱢᱤ ᱴᱷᱮᱱ ᱛᱮᱦᱮᱧ ᱵᱚᱱ ᱥᱮᱴᱮᱨ ᱦᱚᱴᱚ ᱫᱟᱲᱮᱭᱟᱜᱼᱟ᱾ ᱱᱚᱣᱟ ᱜᱮ ᱮᱠᱢᱟᱛᱨᱚ ᱯᱟᱹᱴᱷᱩᱣᱟᱹ ᱜᱟᱶᱛᱟ ᱡᱚᱥ ᱠᱟᱱᱟ᱾ ᱟᱛᱳ ᱚᱲᱟᱜ ᱨᱮ ᱦᱩᱞ ᱢᱟᱦᱟ ᱵᱚᱱ ᱢᱟᱱᱟᱣᱟ, ᱱᱚᱣᱟ ᱫᱚ ᱴᱷᱤᱠ ᱠᱟᱛᱷᱟ ᱠᱟᱱᱟ, ᱢᱮᱱᱠᱷᱟᱱ ᱱᱚᱣᱟ ᱵᱷᱟᱨᱚᱛ ᱫᱤᱥᱚᱢ ᱨᱮᱱ ᱡᱟᱦᱟᱸᱭ ᱧᱩᱢ ᱦᱟᱞᱟᱝ ᱡᱟᱹᱛ ᱠᱟᱱᱟ ᱠᱚ, ᱡᱟᱦᱟᱸᱭ ᱡᱟᱹᱛ ᱠᱚᱫᱚ ᱛᱮᱦᱮᱧ ᱵᱷᱟᱨᱚᱛ ᱫᱤᱥᱚᱢ ᱠᱚ ᱪᱟᱹᱞᱩᱭᱮᱫᱟ, ᱯᱚᱥᱪᱤᱢ ᱵᱟᱝᱞᱟ ᱠᱚ ᱪᱟᱹᱞᱩᱭᱮᱫᱟ, ᱡᱟᱦᱟᱸᱭᱟᱜ ᱛᱤ ᱛᱮ ᱯᱚᱨᱤᱪᱟᱞᱚᱱᱟᱜ ᱠᱟᱱᱟ, ᱡᱟᱦᱟᱸᱭ ᱠᱚ ᱮᱢᱚᱜ ᱠᱟᱱᱟ, ᱱᱩᱠᱩᱣᱟᱜ ᱞᱩᱛᱩᱨ ᱨᱮ ᱛᱮᱦᱮᱧ ᱡᱩᱫᱤ ᱦᱩᱞ ᱟᱲᱟᱝ ᱛᱮᱦᱮᱧ ᱵᱟᱵᱚᱱ ᱛᱟᱨᱠᱚ ᱫᱟᱲᱮᱭᱟᱜᱼᱟ, ᱛᱟᱦᱚᱞᱮ ᱠᱷᱟᱱ ᱠᱤᱱᱛᱩ ᱥᱤᱫᱩ ᱠᱟᱹᱱᱦᱩ ᱛᱟᱠᱚᱣᱟᱜ ᱠᱩᱠᱢᱩ ᱵᱟᱝ ᱥᱟᱹᱨᱤᱜᱼᱟ, ᱛᱤᱞᱠᱟᱹ ᱢᱟᱹᱡᱷᱤ ᱛᱟᱠᱚᱣᱟᱜ ᱠᱩᱠᱢᱩ ᱵᱟᱝ ᱥᱟᱹᱨᱤᱜᱼᱟ, ᱯᱷᱩᱞᱳ ᱡᱷᱟᱱᱚᱣᱟᱜ ᱠᱩᱠᱢᱩ ᱵᱟᱝ ᱥᱟᱹᱨᱤᱜᱼᱟ, ᱪᱟᱸᱫᱽ ᱵᱷᱳᱭᱨᱚᱵᱟᱜ ᱠᱩᱠᱢᱩ ᱵᱟᱝ ᱥᱟᱹᱨᱤᱜᱼᱟ᱾ সত্যি তো, এই চেপে রাখা ইতিহাস। ᱱᱚᱣᱟ ᱵᱚᱱ ᱢᱤᱪᱷᱤᱞ ᱠᱮᱫ ᱫᱚ, যে কথাটা উনি বলছিলেন, ᱱᱚᱣᱟ ᱢᱤᱪᱷᱤᱞ ᱡᱟᱦᱟᱸ যে কথাটা উনি বললেন, যে মহাবিদ্রোহের কথা, ᱵᱤᱫᱷᱤ ᱢᱤᱫᱴᱟᱝ ᱛᱟᱵᱚᱱ ᱢᱮᱱᱟᱜᱼᱟ, 1857 সালের মহাবিদ্রোহ, ᱡᱟᱦᱟᱸ ᱵᱮᱱᱟᱣ ᱟᱠᱟᱱᱟ, ᱚᱸᱰᱮ এবং এটা আমরা আগেও বলেছি যে একটা আভ্যন্তরীণ সমস্যা নিয়ে যে বিদ্রোহটা হয়েছে মঙ্গল পাণ্ডের নেতৃত্বে। ᱫᱷᱚᱨᱢᱚ ᱛᱟᱞᱟ ᱨᱮᱠᱚ ᱠᱚᱨᱟᱣᱮᱫᱼᱟ, ᱱᱚᱣᱟ ᱨᱮᱱᱟᱜ ᱡᱟᱦᱟᱸ কিন্তু সিধু কানুর নেতৃত্বে যে আন্দোলনটা হয়েছিল, তার ভাবনা, তার ব্যাপকতা ᱵᱟᱝ, এবং দুঃসাহস, ᱟᱥᱚᱞᱮ ইংরেজের মতো অপরাধ ᱯᱟᱹᱴᱷᱩᱣᱟᱹ ᱜᱟᱶᱛᱟ ᱫᱚ ᱱᱚᱣᱟ ᱫᱚ ᱱᱤᱡᱚᱥᱥᱚ ᱠᱚᱨᱢᱚᱥᱩᱪᱤ ᱠᱟᱱᱟ᱾ যে দুঃসাহসটা দেখি, ᱱᱚᱣᱟ ᱠᱷᱟᱹᱛᱤᱨ ᱛᱮᱜᱮ ᱟᱫᱚ ᱯᱟᱹᱴᱷᱩᱣᱟᱹ ᱜᱟᱶᱛᱟ ᱫᱚ ᱟᱡ ᱞᱮᱠᱟ ᱠᱟᱛᱮ ᱟᱭᱟᱜ ᱰᱤᱢᱟᱱᱰ ᱮ ᱩᱭᱦᱟᱹᱨ ᱮᱫᱟ᱾ ᱡᱮᱢᱚᱱ ᱱᱤᱛ ᱫᱷᱟᱹᱨᱤᱡ ᱛᱮᱦᱚᱸ ᱱᱚᱰᱮ ᱢᱩᱨᱛᱤ ᱵᱟᱝ ᱵᱮᱱᱟᱣ ᱟᱠᱟᱱᱟ, ᱢᱩᱴᱷᱟᱹᱱ ᱵᱟᱝ ᱵᱮᱱᱟᱣ ᱟᱠᱟᱱᱟ ᱡᱮ ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹᱣᱟᱜ ᱢᱤᱪᱷᱤᱞ ᱡᱩᱫᱤ ᱛᱮᱦᱮᱧ ᱵᱟᱝ ᱞᱟᱦᱟ ᱦᱤᱡᱩᱜᱼᱟ, ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹᱣᱟᱜ ᱟᱲᱟᱝ ᱛᱮ ᱛᱮᱦᱮᱧ ᱡᱩᱫᱤ ᱠᱳᱞᱠᱟᱛᱟ ᱵᱟᱝ ᱛᱟᱞᱛᱟᱞᱟᱜᱼᱟ, ᱡᱩᱣᱟᱹᱱ ᱠᱚᱲᱟ ᱠᱩᱲᱤ ᱜᱤᱫᱽᱨᱟᱹᱣᱟᱜ ᱡᱩᱫᱤ ᱰᱤᱢᱟᱱᱰ ᱛᱮᱦᱮᱧ ᱥᱚᱨᱠᱟᱨ ᱴᱷᱮᱱ ᱵᱟᱠᱚ ᱫᱚᱦᱚᱭᱟ, ᱡᱟᱹᱱᱤᱡ ᱠᱷᱟᱱ ᱱᱚᱜᱼᱚ ᱱᱚᱣᱟ ᱵᱚᱧᱪᱚᱱᱟ ᱡᱟᱦᱟᱸ ᱠᱟᱱᱟ, ᱱᱚᱣᱟ ᱮᱲᱮ ᱵᱷᱩᱲᱩᱡ ᱡᱟᱦᱟᱸ ᱠᱟᱱᱟ, ᱱᱚᱣᱟ ᱫᱚ ᱱᱚᱝᱠᱟ ᱜᱮ ᱪᱟᱞᱟᱜᱼᱟ᱾ ᱩᱱ ᱨᱮᱜᱮ ᱱᱚᱰᱮ ᱢᱟᱱᱟᱣ ᱪᱟᱞᱟᱜᱼᱟ᱾ ᱟᱞᱮ ᱫᱚ ᱱᱤᱭᱟᱹ ᱫᱷᱟᱣ ᱦᱚᱸ ᱚᱱᱠᱟ ᱠᱟᱛᱮ ᱫᱚ ᱟᱞᱮ ᱫᱚ ᱵᱟᱞᱮ ᱵᱟᱰᱟᱭ ᱫᱟᱲᱮ ᱠᱟᱣᱫᱟ ᱡᱮ ᱡᱟᱦᱟᱸᱭ ᱠᱚ ᱱᱚᱰᱮ ᱠᱚ ᱢᱟᱱᱟᱣ ᱛᱟᱵᱚᱱᱟ, ᱢᱟᱱᱟᱣ ᱟᱠᱚ, ᱢᱮᱱᱠᱷᱟᱱ ᱱᱚᱜᱼᱚ ᱱᱚᱣᱟ ᱨᱮᱱᱟᱜ ᱡᱟᱦᱟᱸ ᱵᱟᱨᱛᱟ, ᱱᱚᱣᱟ ᱵᱟᱨᱛᱟ ᱫᱚ ᱟᱞᱮ ᱴᱷᱮᱱ ᱵᱟᱹᱱᱩᱜᱼᱟ᱾ ᱟᱞᱮ ᱱᱚᱣᱟ ᱫᱚ ᱯᱨᱟᱭ ᱢᱤᱫ ᱪᱟᱸᱫᱚ ᱞᱟᱦᱟ ᱠᱷᱚᱱ ᱟᱞᱮ ᱱᱚᱣᱟ ᱨᱮᱱᱟᱜ ᱯᱨᱚᱥᱛᱩᱛᱤ ᱞᱮ ᱦᱟᱛᱟᱣ ᱠᱟᱫᱟ, ᱯᱨᱤᱯᱟᱨᱮᱥᱚᱱ ᱞᱮ ᱦᱟᱛᱟᱣ ᱠᱟᱫᱟ ᱡᱮ ᱟᱵᱚ ᱫᱚ ᱱᱤᱭᱟᱹ ᱫᱷᱟᱣ ᱫᱚ ᱠᱳᱞᱠᱟᱛᱟ ᱪᱮᱛᱟᱱ ᱨᱮ ᱨᱮᱞᱤ ᱠᱚᱨᱟᱣ ᱠᱟᱛᱮ ᱟᱵᱚᱣᱟᱜ ᱰᱤᱢᱟᱱᱰ ᱛᱮᱦᱮᱧ ᱱᱚᱣᱟ ᱵᱚᱱ ᱵᱟᱰᱟᱭ ᱦᱚᱪᱚ ᱫᱟᱲᱮᱭᱟᱜᱼᱟ᱾ ᱯᱟᱹᱴᱷᱩᱣᱟᱹ ᱜᱟᱶᱛᱟᱭ ᱩᱭᱦᱟᱹᱨ ᱮᱫᱟ, ᱪᱮᱫᱟᱜ 1855 ᱥᱟᱞ ᱨᱮ ᱡᱟᱦᱟᱸ ᱰᱟᱦᱟᱨ ᱛᱟᱲᱟᱢ ᱠᱚ ᱮᱦᱚᱵ ᱞᱮᱫ ᱛᱟᱦᱮᱸᱫ ᱥᱤᱫᱩ ᱠᱟᱹᱱᱩᱣᱟᱜ ᱩᱭᱦᱟᱹᱨ ᱛᱮ, ᱚᱱᱟ ᱰᱟᱦᱟᱨ ᱛᱟᱲᱟᱢ ᱜᱮ ᱛᱮᱦᱮᱧ ᱜᱚᱴᱟ ᱵᱷᱟᱨᱚᱛ ᱫᱤᱥᱚᱢ ᱨᱮᱱᱟᱜ ᱞᱟᱠᱪᱟᱨ ᱥᱚᱝᱥᱠᱨᱤᱛᱤ ᱨᱮ ᱪᱮᱫᱟᱜ ᱯᱳᱭᱞᱳ ᱰᱟᱦᱟᱨ ᱵᱟᱝ ᱛᱮᱭᱟᱨᱚᱜᱼᱟ, ᱵᱟᱝ ᱦᱩᱭᱩᱜᱼᱟ? ᱱᱩᱠᱩ ᱠᱚ ᱛᱮᱦᱮᱧ ᱠᱚ ᱫᱟᱹᱵᱤᱭᱮᱫᱟ, ᱛᱮᱦᱮᱧ ᱠᱚ ᱫᱟᱹᱵᱤᱭᱮᱫᱟ᱾ ᱢᱤᱫ ᱫᱤᱱ ᱦᱤᱞᱳᱜ ᱥᱩᱫᱷᱩ ᱥᱟᱱᱛᱟᱲ ᱴᱷᱮᱱ ᱫᱚ ᱪᱮᱫᱟᱜ ᱥᱤᱢᱟ ᱵᱚᱫᱽᱫᱷᱚ ᱛᱟᱦᱮᱱᱟ? ᱥᱤᱫᱩ ᱠᱟᱹᱱᱦᱩ ᱠᱤ ᱠᱷᱟᱹᱞᱤ ᱥᱟᱱᱛᱟᱲ ᱞᱟᱹᱜᱤᱫ ᱠᱤᱱ ᱞᱟᱹᱲᱦᱟᱹᱭ ᱠᱟᱫᱟ? ᱵᱟᱝ, ᱥᱤᱫᱩ ᱠᱟᱹᱱᱦᱩ ᱛᱟᱢᱟᱢ ᱵᱷᱟᱨᱚᱛ ᱵᱚᱨᱥᱚ ᱨᱮᱱ ᱢᱟᱹᱱᱢᱤ ᱞᱟᱹᱜᱤᱫ ᱠᱤᱱ ᱞᱟᱹᱲᱦᱟᱹᱭ ᱠᱟᱫᱟ᱾ ᱤᱝᱨᱮᱡᱽ ᱵᱤᱨᱩᱫᱽ ᱨᱮᱠᱚ ᱞᱟᱹᱲᱦᱟᱹᱭ ᱠᱟᱫᱟ, ᱡᱚᱢᱤᱫᱟᱨ ᱡᱳᱛᱫᱟᱨ ᱢᱚᱦᱟᱡᱚᱱ ᱵᱤᱨᱩᱫᱽ ᱨᱮᱠᱚ ᱞᱟᱹᱲᱦᱟᱹᱭ ᱠᱟᱫᱟ, ᱡᱟᱦᱟᱸ ᱛᱤᱱᱟᱹᱜ ᱞᱟᱛᱟᱨ ᱜᱟᱛᱟᱠ ᱨᱮᱱ ᱦᱚᱲ ᱠᱚ ᱛᱟᱦᱮᱸ ᱠᱟᱱᱟ ᱱᱩᱠᱩ ᱞᱟᱹᱜᱤᱫ ᱠᱚ ᱞᱟᱹᱲᱦᱟᱹᱭ ᱠᱟᱫᱟ᱾ ᱛᱟᱦᱞᱮ ᱱᱩᱠᱩ ᱦᱚᱸ ᱪᱮᱫᱟᱜ ᱛᱮᱦᱮᱧ ᱥᱤᱫᱩ ᱠᱟᱹᱱᱦᱩ ᱛᱟᱹᱠᱤᱱ ᱵᱟᱠᱚ ᱧᱩᱢ ᱦᱟᱞᱟᱝ ᱮᱫ ᱠᱤᱱᱟ? ᱚᱱᱟᱛᱮ ᱢᱤᱫ ᱫᱤᱱ ᱚᱱᱟ ᱫᱤᱱ ᱫᱟᱨᱟᱭᱟ, ᱡᱟᱦᱟᱸ ᱦᱤᱞᱳᱜ ᱫᱚ ᱦᱩᱞ ᱢᱟᱦᱟ ᱫᱚ ᱫᱤᱠᱩ ᱠᱚ ᱢᱟᱱᱟᱣᱟ᱾ ᱢᱤᱫ ᱫᱤᱱ ᱚᱱᱟ ᱫᱤᱱ ᱫᱟᱨᱟᱭᱟ, ᱡᱟᱦᱟᱸ ᱫᱤᱱ ᱦᱤᱞᱳᱜ ᱫᱚ ᱱᱚᱣᱟ ᱦᱩᱞ ᱢᱟᱦᱟ ᱜᱮ ᱤᱝᱞᱮᱱᱰ ᱨᱮ ᱢᱟᱱᱟᱜᱼᱟ, ᱟᱢᱮᱨᱤᱠᱟ ᱨᱮ ᱢᱟᱱᱟᱜᱼᱟ᱾ ᱚᱱᱟᱛᱮ ᱯᱟᱹᱴᱷᱩᱣᱟᱹ ᱜᱟᱶᱛᱟᱭ ᱩᱭᱦᱟᱹᱨ ᱮᱫᱟ ᱡᱮ ᱵᱟᱝᱜᱟᱞᱤ ᱡᱩᱫᱤ ᱠᱚ ᱢᱟᱱᱟᱣᱟ, ᱛᱟᱦᱞᱮ ᱵᱤᱯᱞᱚᱵ ᱫᱤᱵᱚᱥ ᱠᱚ ᱢᱮᱱ ᱢᱟ, ᱤᱝᱨᱮᱡᱽ ᱡᱩᱫᱤ ᱠᱚ ᱢᱟᱱᱟᱣᱟ, ᱨᱮᱵᱷᱩᱞᱩᱥᱚᱱ ᱰᱮ ᱠᱚ ᱢᱮᱱ ᱢᱟ᱾ ᱚᱱᱛᱚᱛᱚ ᱯᱚᱠᱠᱷᱮ ᱤᱱ ᱦᱤᱞᱳᱜ ᱡᱩᱫᱤ ᱦᱩᱞ ᱢᱟᱦᱟ ᱢᱟᱱᱟᱜᱼᱟ, ᱦᱩᱞ ᱢᱟᱦᱟ ᱢᱟᱱᱟᱣ ᱨᱮᱱᱟᱜ ᱱᱟᱜᱟᱢ ᱨᱮ ᱥᱤᱫᱩ ᱠᱟᱹᱱᱦᱩ ᱠᱤᱱ ᱨᱟᱠᱟᱵ ᱦᱤᱡᱩᱜᱼᱟ᱾ ᱵᱤᱯᱞᱚᱵ ᱫᱤᱵᱚᱥ ᱢᱟᱱᱟᱣ ᱨᱮ ᱥᱤᱫᱩ ᱠᱟᱹᱱᱦᱩ ᱛᱟᱹᱠᱤᱱᱟᱜ ᱱᱟᱜᱟᱢ ᱡᱩᱫᱤ ᱵᱟᱢ ᱞᱟᱹᱭᱟ, ᱵᱤᱯᱞᱚᱵ ᱫᱤᱵᱚᱥ ᱨᱮᱱᱟᱜ ᱢᱟᱱᱮ ᱢᱟᱱᱟᱣ ᱟᱠᱷᱲᱟ ᱵᱟᱝ ᱥᱟᱹᱠᱷᱤ ᱥᱚᱵᱷᱟᱜᱼᱟ᱾ ᱨᱮᱵᱷᱩᱞᱩᱥᱚᱱ ᱰᱮ ᱡᱩᱫᱤ ᱢᱟᱱᱟᱜᱼᱟ, ᱤᱱ ᱦᱤᱞᱳᱜ ᱦᱚᱸ ᱩᱭᱦᱟᱹᱨ ᱞᱟᱜᱟᱜᱼᱟ, ᱥᱤᱫᱩ ᱠᱟᱹᱱᱦᱩ ᱛᱟᱹᱠᱤᱱᱟᱜ ᱠᱟᱛᱷᱟ ᱯᱳᱭᱞᱳ ᱢᱮᱱ ᱞᱟᱜᱟᱜᱼᱟ᱾ ᱛᱚᱵᱮ ᱠᱷᱟᱱ ᱜᱮ ᱥᱟᱱᱛᱟᱲ ᱡᱟᱹᱛ ᱟᱫᱚ ᱫᱷᱟᱹᱨᱛᱤ ᱯᱩᱨᱤ ᱨᱮ ᱵᱟᱠᱚ ᱱᱤᱯᱩᱡᱚᱜᱼᱟ᱾ ᱱᱚᱣᱟ ᱜᱮ ᱢᱤᱫᱴᱟᱝ ᱩᱭᱦᱟᱹᱨ ᱠᱟᱱᱟ᱾ ᱱᱩᱱ ᱢᱟᱨᱟᱝ ᱞᱟᱹᱲᱦᱟᱹᱭ, ᱩᱱ ᱨᱮᱜᱮ ᱛᱮᱦᱮᱧ ᱯᱟᱹᱴᱷᱩᱣᱟᱹ ᱜᱟᱶᱛᱟᱭ ᱞᱟᱹᱭᱫᱟ, ᱱᱚᱣᱟ ᱫᱚ ᱵᱤᱯᱞᱚᱵ ᱫᱤᱵᱚᱥ ᱵᱟᱝᱞᱟ ᱛᱮᱫᱚ, ᱥᱟᱱᱛᱟᱲ ᱛᱮᱫᱚ ᱦᱩᱞ ᱢᱟᱦᱟ ᱵᱚᱱ ᱢᱟᱱᱟᱣ ᱢᱟ, ᱡᱷᱚᱛᱚ ᱠᱚ ᱠᱚᱛᱮ ᱵᱚᱱ ᱢᱟᱱᱟᱣ ᱢᱟ᱾ ᱛᱮᱦᱮᱧ ᱱᱚᱣᱟ ᱢᱟᱱᱟᱣ ᱛᱟᱞᱟᱛᱮ ᱮᱭᱟᱭ ᱜᱚᱴᱟᱝ ᱫᱟᱹᱵᱤ ᱥᱟᱢᱟᱝ ᱠᱟᱛᱮ ᱛᱮᱦᱮᱧ ᱱᱚᱰᱮᱱᱤᱡ ᱢᱩᱠᱷᱤᱭᱟᱹ ᱢᱚᱱᱛᱨᱤ ᱴᱷᱮᱱ ᱪᱤᱴᱷᱤ ᱪᱟᱞᱟᱜ ᱠᱟᱱᱟ, ᱜᱚᱵᱷᱚᱨᱱᱢᱮᱱᱴ ᱴᱷᱮᱱ ᱪᱤᱴᱷᱤ ᱪᱟᱞᱟᱜ ᱠᱟᱱᱟ, ᱯᱨᱚᱫᱷᱟᱱ ᱢᱚᱱᱛᱨᱤ ᱴᱷᱮᱱ ᱪᱤᱴᱷᱤ ᱪᱟᱞᱟᱜ ᱠᱟᱱᱟ, ᱟᱵᱚᱨᱮᱱ ᱨᱟᱥᱴᱨᱚᱯᱚᱛᱤ ᱫᱨᱚᱯᱚᱫᱤ ᱢᱩᱨᱢᱩ ᱴᱷᱮᱱ ᱦᱚᱸ ᱪᱤᱴᱷᱤ ᱪᱟᱞᱟᱜ ᱠᱟᱱᱟ᱾ ᱮᱢᱚᱱ ᱪᱮᱫ ᱟᱞᱮ ᱞᱮ ᱴᱟᱨᱜᱮᱴ ᱟᱠᱟᱫᱟ, ᱱᱚᱣᱟ ᱫᱚ ᱨᱟᱥᱴᱨᱚ ᱥᱚᱝᱜᱷᱚ ᱨᱮᱦᱚᱸ ᱪᱤᱴᱷᱤ ᱵᱷᱮᱡᱟ ᱨᱮᱱᱟᱜ ᱠᱟᱛᱷᱟ, ᱱᱚᱣᱟ ᱞᱮ ᱩᱭᱦᱟᱹᱨ ᱟᱠᱟᱫᱟ᱾ ᱫᱟᱹᱵᱤ ᱠᱚᱫᱚ ᱱᱚᱣᱟ ᱜᱮ ᱠᱟᱱᱟ ᱡᱮ 1784 ᱥᱟᱞ ᱨᱮ ᱡᱟᱦᱟᱸᱭ ᱛᱤᱞᱠᱟᱹ ᱢᱟᱹᱡᱷᱤ ᱯᱳᱭᱞᱳ ᱠᱞᱤᱵᱞᱮᱱᱰ ᱥᱟᱦᱮᱵ ᱮ ᱜᱚᱡ ᱞᱮᱫᱮᱭᱟ, ᱚᱱᱟ ᱜᱚᱡ ᱛᱟᱞᱟ ᱛᱮᱜᱮ ᱱᱚᱣᱟ ᱦᱩᱞ ᱫᱚ ᱨᱮᱱᱟᱜ ᱮᱛᱚᱦᱚᱵ ᱦᱩᱭ ᱠᱟᱱᱟ᱾ ᱛᱟᱦᱞᱮ ᱛᱮᱦᱮᱧ ᱵᱷᱟᱨᱚᱛ ᱫᱤᱥᱚᱢ ᱨᱮᱱᱟᱜ ᱱᱟᱜᱟᱢ ᱨᱮ ᱯᱨᱚᱛᱷᱚᱢ ᱥᱚᱦᱤᱫ ᱞᱮᱠᱟ ᱠᱟᱛᱮ ᱪᱮᱫᱟᱜ ᱩᱱᱤ ᱢᱚᱨᱡᱟᱫᱟ ᱵᱟᱭ ᱧᱟᱢᱟ? ᱯᱟᱹᱴᱷᱩᱣᱟᱹ ᱜᱟᱶᱛᱟ ᱮᱠᱫᱚᱢ ᱜᱚᱴᱟ ᱫᱷᱟᱹᱨᱛᱤ ᱨᱮᱱ ᱢᱟᱱᱣᱟ ᱛᱟᱞᱟᱨᱮ ᱯᱟᱹᱴᱷᱩᱣᱟᱹ ᱜᱟᱶᱛᱟ ᱥᱟᱸᱫᱮᱥ ᱫᱚ ᱢᱤᱫᱴᱟᱝ ᱜᱮ, 1855 ᱥᱟᱞ ᱨᱮᱱᱟᱜ ᱦᱩᱞ, ᱛᱮᱦᱮᱧ 30 ᱡᱩᱱ ᱨᱮ ᱡᱩᱫᱤ ᱦᱩᱞ ᱵᱚᱱ ᱢᱟᱱᱟᱣ ᱤᱫᱤᱭᱟ, ᱵᱩᱡᱽ ᱦᱩᱭᱩᱜᱼᱟ ᱱᱚᱣᱟ ᱦᱩᱞ ᱛᱟᱞᱟ ᱨᱮᱜᱮ ᱦᱩᱞ ᱨᱮᱱᱟᱜ ᱦᱩᱞ ᱤᱛᱟᱹ ᱫᱚ ᱚᱠᱚ ᱢᱮᱱᱟᱜᱼᱟ᱾ ᱚᱱᱟᱛᱮ ᱥᱟᱱᱟᱢ ᱠᱚ ᱜᱚᱴᱟ ᱯᱟᱠᱟᱲ ᱡᱟᱛᱮ ᱛᱮᱦᱮᱧ ᱱᱚᱣᱟ ᱦᱩᱞ ᱢᱟᱦᱟ ᱵᱚᱱ ᱢᱟᱱᱟᱣ ᱢᱟ ᱮᱵᱚᱝ ᱱᱚᱣᱟ ᱦᱩᱞ ᱢᱟᱦᱟ ᱛᱟᱞᱟᱛᱮ ᱟᱵᱚᱨᱮᱱ ᱦᱩᱞᱜᱟᱹᱨᱤᱭᱟᱹ ᱠᱚ ᱫᱷᱟᱹᱨᱛᱤ ᱯᱩᱨᱤ ᱨᱮᱱ ᱢᱟᱱᱣᱟ ᱥᱟᱢᱟᱝ ᱨᱮ ᱡᱟᱛᱮ ᱵᱚᱱ ᱥᱟᱵ ᱨᱟᱠᱟᱵ ᱫᱟᱲᱮ ᱟᱠᱚ ᱢᱟ, ᱚᱱᱟᱜᱮ ᱯᱟᱹᱴᱷᱩᱣᱟᱹ ᱜᱟᱶᱛᱟ ᱯᱟᱦᱴᱟ ᱠᱷᱚᱱ ᱫᱤᱥᱚᱢ ᱦᱚᱲ ᱥᱟᱸᱫᱮᱥ ᱮ ᱪᱟᱞᱟᱣ᱾ 1750 ᱥᱟᱞ ᱨᱮ ᱵᱟᱵᱟ ᱛᱤᱞᱠᱟᱹ ᱢᱩᱨᱢᱩ ᱦᱮᱸ, ᱢᱟ ᱮᱱᱠᱷᱟᱱ ᱡᱚᱦᱟᱨ᱾ ᱥᱟᱱᱛᱟᱲ ᱵᱟᱪᱚᱱ ᱨᱮ᱾